ᱢᱩᱨᱢᱩ ᱴᱷᱟᱹᱠᱩᱨ ᱠᱚᱫᱚ ᱵᱟᱵᱟ ᱯᱩᱛᱷᱤ ᱵᱟᱵᱟ ᱠᱚ ᱯᱟᱲᱦᱟᱣᱟ, ᱵᱟᱫᱚᱞᱤ ᱠᱚᱭᱰᱟ ᱜᱟᱲ ᱛᱮ ᱞᱤᱠᱷᱚᱱ ᱜᱚᱲᱦᱚᱱ ᱪᱟᱞᱟᱜ ᱠᱟᱱ ᱦᱚ ᱵᱟᱵᱟ ᱦᱚ᱾ ᱮᱛᱚᱦᱚᱵ ᱨᱮ ᱱᱮᱦᱚᱨᱤᱧ ᱫᱚᱦᱚᱭᱟ ᱰᱚᱠᱴᱚᱨ ᱡᱚᱛᱤᱱᱫᱨᱚᱱᱟᱛᱷ ᱵᱮᱥᱨᱟ ᱴᱷᱮᱱ, ᱟᱡᱟᱜ ᱱᱟᱜ ᱡᱟᱦᱟᱸ ᱥᱟᱛᱟᱢ, ᱩᱱᱤᱭᱟᱜ ᱫᱚ ᱤᱵᱷᱚᱞᱩᱥᱚᱱ ᱚᱯᱷ ᱥᱟᱱᱛᱟᱲᱤ ᱞᱤᱴᱟᱨᱮᱪᱟᱨ, ᱚᱱᱟ ᱪᱮᱛᱟᱱ ᱨᱮ ᱱᱤᱛ ᱫᱚᱭ ᱜᱟᱞᱚᱪ ᱟᱸᱡᱚᱢ ᱟᱵᱚᱱᱟ᱾ ᱫᱮᱞᱟ ᱛᱚᱵᱮ ᱮᱱᱠᱷᱟᱱ ᱰᱚᱠᱴᱚᱨ ᱡᱚᱛᱤᱱᱫᱨᱚᱱᱟᱛᱷ ᱵᱮᱥᱨᱟ, ᱟᱢᱟᱜ ᱥᱟᱛᱟᱢ ᱛᱟᱵᱚᱱ ᱞᱟᱹᱭ ᱟᱸᱡᱚᱢ ᱟᱵᱚᱱ ᱢᱮ᱾ ᱥᱟᱱᱟᱢ ᱠᱚ ᱡᱚᱦᱟᱨ᱾ ᱛᱮᱦᱮᱧ ᱱᱚᱣᱟ ᱟᱵᱚᱣᱟᱜ ᱡᱟᱦᱟᱸ ᱟᱭᱥᱣᱟ ᱯᱟᱦᱴᱟ ᱠᱷᱚᱱ ᱱᱚᱣᱟ ᱥᱮᱱᱮᱞᱮᱫ ᱨᱮ ᱦᱮᱡ ᱥᱮᱴᱮᱨ ᱟᱠᱟᱱ ᱥᱟᱱᱟᱢ ᱟᱭᱳ ᱵᱟᱵᱟ ᱵᱚᱭᱦᱟ ᱢᱤᱥᱤ ᱠᱚ, ᱛᱮᱦᱮᱧ ᱡᱟᱦᱟᱸ ᱤᱧ ᱥᱟᱶᱛᱮ ᱢᱮᱱᱟᱜ ᱠᱚ ᱜᱚᱢᱠᱮ ᱠᱚ, ᱧᱩᱛᱩᱢ ᱦᱟᱛᱟᱣ ᱞᱮᱠᱷᱟᱱ ᱟᱹᱰᱤ ᱴᱟᱭᱤᱢ ᱞᱟᱜᱟᱜᱼᱟ, ᱚᱱᱟᱛᱮ ᱧᱩᱛᱩᱢ ᱠᱚᱫᱚ ᱵᱟᱹᱧ ᱦᱟᱛᱟᱣᱮᱫ ᱛᱟᱠᱚᱣᱟ᱾ ᱛᱚ, ᱛᱮᱦᱮᱧ ᱡᱟᱦᱟᱸᱭ ᱟᱵᱚ ᱥᱟᱱᱟᱢ ᱵᱚ ᱦᱮᱡ ᱥᱮᱴᱮᱨ ᱟᱠᱟᱱ, ᱤᱧ ᱯᱟᱦᱴᱟ ᱠᱷᱚᱱ ᱞᱟᱥᱟᱬᱦᱮᱫ ᱜᱚᱰ ᱟᱨ ᱡᱚᱦᱟᱨ᱾ ᱛᱮᱦᱮᱧ ᱤᱧᱟᱹᱜ ᱥᱟᱛᱟᱢ ᱫᱚ ᱦᱩᱭᱩᱜ ᱠᱟᱱᱟ ᱥᱟᱱᱛᱟᱲᱤ ᱥᱟᱶᱦᱮᱫ ᱨᱮᱭᱟᱜ ᱩᱛᱱᱟᱹᱣ, ᱨᱚᱲ ᱞᱮᱠᱟᱛᱮ ᱥᱮᱨᱣᱟ ᱠᱷᱚᱱ ᱱᱟᱦᱟᱜ ᱚᱞ ᱫᱷᱟᱹᱵᱤᱡ᱾ ᱥᱟᱱᱟᱢ ᱦᱚᱲ ᱵᱚ ᱵᱟᱰᱟᱭᱟ, ᱟᱵᱚ ᱫᱚ ᱱᱚᱣᱟ ᱫᱷᱟᱹᱨᱛᱤ ᱨᱤᱱ ᱯᱩᱭᱞᱩ ᱢᱟᱹᱱᱢᱤ ᱠᱟᱱᱟ ᱵᱚ᱾ ᱟᱵᱚᱨᱤᱱ ᱟᱹᱜᱤᱞ ᱵᱤᱨᱟᱹᱫᱟᱹᱞᱤ ᱠᱚ ᱱᱚᱣᱟ ᱫᱷᱟᱹᱨᱛᱤ ᱫᱷᱟᱥᱟᱣ ᱟᱨ ᱵᱮᱱᱟᱣ ᱨᱮᱭᱟᱜ ᱥᱟᱱᱟᱢ ᱛᱮᱛᱮᱫ ᱠᱚ ᱵᱟᱰᱟᱭ ᱞᱮᱫ ᱛᱟᱦᱮᱱᱟ᱾ ᱚᱛ ᱚᱯᱮᱞ ᱢᱟᱹᱱᱢᱤ ᱥᱤᱨᱡᱚᱱ ᱠᱷᱚᱱ ᱜᱮ ᱟᱵᱚ ᱢᱟᱹᱱᱢᱤᱭᱟᱜ ᱥᱟᱶᱦᱮᱫ ᱫᱚ ᱡᱟᱱᱟᱢ ᱟᱠᱟᱱᱟ, ᱦᱚᱭᱛᱚ ᱟᱵᱚ ᱚᱱᱟ ᱵᱟᱝ ᱵᱚ ᱵᱟᱰᱟᱭ ᱫᱟᱲᱮᱭᱟᱜ ᱠᱟᱱ ᱛᱟᱦᱮᱸ ᱠᱟᱱᱟ᱾ ᱱᱚᱣᱟ ᱫᱚ ᱥᱟᱶᱦᱮᱫ ᱠᱟᱱᱟ ᱢᱮᱱᱛᱮ᱾ ᱯᱟᱹᱦᱤᱞ ᱯᱤᱞᱪᱩ ᱵᱟᱵᱟ ᱟᱨ ᱯᱤᱞᱪᱩ ᱟᱭᱳ ᱡᱟᱱᱟᱢ ᱠᱟᱛᱮ ᱦᱟᱨᱟ ᱵᱩᱨᱩᱭᱮᱱ ᱛᱟᱭᱚᱢ ᱠᱷᱚᱱ ᱡᱚᱠᱷᱚᱱ ᱠᱤᱱ ᱠᱚᱞᱮ ᱵᱟᱞᱮ ᱡᱚᱝ ᱟᱱᱟ, ᱩᱱ ᱚᱠᱛᱚ ᱪᱮᱫ ᱪᱮᱫ ᱠᱟᱹᱢᱤ ᱠᱚ ᱦᱩᱭᱩᱜᱼᱟ, ᱚᱱᱟ ᱫᱚ ᱵᱟᱝ ᱠᱤᱱ ᱵᱟᱰᱟᱭ ᱞᱮᱫ ᱛᱟᱦᱮᱸ ᱠᱟᱱᱟ᱾ ᱟᱨ ᱚᱠᱛᱚ ᱡᱟᱹᱱᱤ ᱪᱮᱫ ᱪᱮᱫ ᱠᱤᱱ ᱠᱟᱹᱢᱤ, ᱚᱱᱟ ᱵᱟᱰᱟᱭ ᱞᱟᱹᱜᱤᱫ ᱫᱷᱚᱨᱢᱚ ᱥᱮ ᱪᱟᱸᱫᱚ ᱵᱚᱸᱜᱟ ᱴᱷᱮᱱ ᱠᱩᱠᱞᱤ ᱫᱚᱦᱚ ᱠᱟᱛᱮ ᱪᱟᱸᱫᱚ ᱵᱚᱸᱜᱟ ᱚᱱᱟ ᱠᱚ ᱠᱟᱹᱢᱤ ᱦᱚᱨᱟ ᱨᱮᱭᱟᱜ ᱞᱟᱹᱱᱟᱹᱭᱮ ᱞᱟᱹᱭ ᱟᱹᱠᱤᱱ ᱠᱟᱱ ᱛᱟᱦᱮᱸ ᱠᱟᱱᱟ᱾ ᱟᱨ ᱠᱤᱱ ᱠᱟᱹᱢᱤᱭᱮᱫ ᱛᱟᱦᱮᱸ ᱠᱟᱱᱟ᱾ ᱟᱨ ᱥᱟᱱᱟᱢᱟᱜ ᱛᱟᱹᱠᱤᱱ ᱱᱟᱯᱟᱭ ᱛᱮ ᱪᱟᱞᱟᱜ ᱠᱟᱱ ᱛᱟᱦᱮᱸ ᱠᱟᱱᱟ᱾ ᱟᱫᱚ ᱱᱚᱜᱼᱚᱭ ᱡᱮ ᱯᱤᱞᱪᱩ ᱵᱟᱵᱟ ᱯᱤᱞᱪᱩ ᱟᱭᱳᱣᱟᱜ ᱜᱟᱞᱢᱟᱨᱟᱣ ᱫᱷᱚᱨᱚᱢ ᱥᱮ ᱪᱟᱸᱫᱚ ᱵᱚᱸᱜᱟ ᱥᱟᱶᱛᱮ ᱡᱟᱦᱟᱸ ᱥᱮᱨᱣᱟ ᱨᱮᱭᱟᱜ ᱠᱟᱛᱷᱟ ᱠᱚᱜᱮ ᱠᱚ ᱨᱚᱯᱚᱲ ᱠᱟᱱ ᱛᱟᱦᱮᱸ ᱠᱟᱱᱟ, ᱚᱱᱟᱜᱮ ᱡᱩᱫᱤ ᱱᱤᱛ ᱟᱵᱚ ᱵᱚ ᱧᱮᱞ ᱮᱫᱟ, ᱚᱱᱟ ᱚᱠᱛᱚ ᱨᱮᱭᱟᱜ ᱱᱚᱣᱟ ᱠᱚᱫᱚ ᱨᱚᱲ ᱥᱟᱶᱦᱮᱫ ᱵᱚ ᱵᱟᱰᱟᱭ ᱫᱟᱲᱮᱭᱟᱜ ᱠᱟᱱᱟ᱾ ᱟᱵᱚ ᱥᱟᱱᱛᱟᱲ ᱦᱚᱲᱟᱜ ᱵᱚᱝᱥᱚ ᱵᱤᱨᱟᱹᱫᱟᱹᱞᱤ ᱵᱟᱹᱰ ᱮᱱ ᱛᱟᱭᱚᱢ, ᱦᱚᱭᱛᱚ ᱚᱱᱟ ᱵᱤᱫᱟᱹᱞ ᱚᱞᱚᱜ ᱯᱟᱲᱦᱟᱣ ᱵᱟᱭ ᱛᱟᱦᱮᱸ ᱠᱟᱱ ᱨᱮᱦᱚᱸ, ᱢᱟᱹᱱᱢᱤ ᱠᱚᱣᱟᱜ ᱥᱮᱪᱮᱫ ᱫᱚ ᱱᱤᱛᱟᱜ ᱛᱩᱞᱩᱡ ᱨᱮ ᱥᱚᱨᱮᱥ ᱟᱨ ᱥᱚᱱᱚᱛ ᱜᱮ ᱛᱟᱦᱮᱸ ᱠᱟᱱ ᱛᱟᱠᱚᱣᱟ᱾ ᱩᱱᱠᱩ ᱴᱷᱮᱱ ᱚᱞ ᱢᱟ ᱵᱟᱭ ᱛᱟᱦᱮᱸ ᱠᱟᱱᱟ, ᱟᱠᱚᱣᱟᱜ ᱵᱚᱦᱚᱜ ᱦᱟᱛᱟᱝ ᱢᱚᱪᱟ ᱠᱷᱚᱱ ᱦᱚᱲ ᱠᱟᱛᱷᱟ, ᱥᱮᱨᱮᱧ, ᱵᱷᱮᱱᱛᱟ ᱠᱟᱛᱷᱟ, ᱢᱮᱱ ᱠᱟᱛᱷᱟ, ᱵᱤᱱᱛᱤ ᱵᱟᱠᱷᱮᱬ, ᱠᱟᱹᱦᱱᱤ ᱠᱩᱫᱩᱢ ᱮᱢᱟᱱ ᱟᱸᱡᱚᱢ ᱛᱮᱜᱮ ᱚᱱᱟ ᱵᱤᱫᱟᱹᱞ ᱨᱤᱱ ᱟᱹᱜᱤᱞ ᱦᱟᱯᱲᱟᱢ ᱠᱚᱣᱟᱜ ᱠᱟᱹᱢᱤ ᱫᱚ ᱥᱚᱨᱮᱥ ᱜᱮ, ᱥᱚᱨᱮᱥ ᱛᱟᱦᱮᱸ ᱠᱟᱱ ᱛᱟᱠᱚᱣᱟ᱾ ᱚᱞ ᱢᱟ ᱵᱟᱭ ᱛᱟᱦᱮᱸᱭᱟ, ᱮᱱᱦᱚᱸ ᱦᱚᱲ ᱥᱮᱨᱮᱧ ᱨᱮ ᱢᱤᱫ ᱥᱮᱨᱮᱧ ᱫᱚ ᱱᱤᱛ ᱦᱚᱸᱵᱚ ᱟᱸᱡᱚᱢᱮᱫ ᱜᱮᱭᱟ᱾ ᱢᱩᱨᱢᱩ ᱴᱷᱟᱹᱠᱩᱨ ᱠᱚᱫᱚ ᱵᱟᱵᱟ ᱯᱩᱛᱷᱤ ᱵᱟᱵᱟ ᱠᱚ ᱯᱟᱲᱦᱟᱣᱟ, ᱵᱟᱫᱚᱞᱤ ᱠᱚᱭᱰᱟ ᱜᱟᱲ ᱛᱮ ᱞᱤᱠᱷᱚᱱ ᱜᱚᱲᱦᱚᱱ ᱪᱟᱞᱟᱜ ᱠᱟᱱ ᱦᱚ ᱵᱟᱵᱟ ᱦᱚ᱾ ᱡᱚᱠᱷᱚᱱ ᱡᱚᱠᱷᱚᱱ ᱜᱮ ᱱᱚᱣᱟ ᱥᱮᱨᱮᱧᱤᱧ ᱟᱸᱡᱚᱢᱟ, ᱤᱧᱟᱹᱜ ᱢᱚᱱᱮ ᱨᱮ ᱢᱤᱫᱴᱟᱝ ᱜᱮ ᱠᱩᱠᱞᱤ ᱦᱤᱡᱩᱜᱼᱟ, ᱚᱞ ᱢᱟ ᱵᱟᱭ ᱛᱟᱦᱮᱸ ᱠᱟᱱᱟ, ᱮᱱᱠᱷᱟᱱ ᱯᱩᱛᱷᱤ ᱫᱚᱠᱚ ᱯᱟᱲᱦᱟᱜ ᱠᱟᱱ ᱛᱟᱦᱮᱱᱟ, ᱟᱨ ᱪᱮᱫ ᱯᱩᱛᱷᱤ ᱫᱚᱠᱚ ᱯᱟᱲᱦᱟᱜ ᱠᱟᱱ ᱛᱟᱦᱮᱱ ᱟᱨ ᱪᱮᱫ ᱪᱤᱠᱤ ᱛᱮᱫᱚ ᱠᱚ ᱚᱞᱚᱜ ᱠᱟᱱ ᱛᱟᱦᱮᱱᱟ? ᱥᱟᱱᱟᱢ ᱦᱚᱲ ᱵᱚ ᱵᱟᱰᱟᱭᱟ, 1600 ᱤᱥᱣᱤ ᱨᱮ ᱟᱵᱚ ᱵᱷᱟᱨᱚᱛ ᱫᱤᱥᱚᱢ ᱨᱮ ᱵᱟᱦᱨᱮ ᱫᱤᱥᱚᱢ ᱨᱤᱱ ᱟᱨᱟᱜ ᱦᱟᱨᱛᱟ ᱦᱚᱲ ᱠᱚ ᱵᱚᱞᱚ ᱦᱮᱡ ᱮᱱᱟ ᱟᱨ ᱟᱠᱚᱣᱟᱜ ᱜᱚᱵᱚᱞ ᱨᱮᱠᱚ ᱫᱚᱦᱚ ᱠᱮᱫᱟ᱾ ᱟᱨ ᱤᱝᱨᱮᱡᱽ ᱜᱚᱵᱚᱞ ᱠᱷᱚᱱ 1947 ᱨᱮ ᱵᱷᱟᱨᱚᱛ ᱫᱤᱥᱚᱢ ᱯᱷᱩᱨᱜᱟᱹᱞ ᱮᱱᱟ᱾ ᱮᱱᱠᱷᱟᱱ ᱵᱚ ᱥᱟᱵ ᱢᱟ, 1945 ᱫᱷᱟᱹᱵᱤᱡ ᱜᱟᱱ ᱵᱮᱥ ᱠᱚ ᱨᱚᱰᱚᱡ ᱟᱠᱟᱫᱟ, ᱮᱱᱠᱷᱟᱱ ᱵᱚ ᱧᱮᱞᱟ 345 ᱵᱚᱪᱷᱚᱨ ᱨᱚᱰᱚᱡ ᱠᱚᱪᱞᱚᱱ ᱟᱨ ᱥᱟᱥᱮᱛ ᱟᱠᱟᱫᱟ ᱠᱚ ᱟᱵᱚ ᱵᱷᱟᱨᱚᱛ ᱫᱤᱥᱚᱢ ᱨᱮ᱾ ᱚᱱᱠᱟᱜᱮ ᱟᱵᱚ ᱟᱨᱡᱚ ᱠᱚ, ᱩᱱᱠᱩ ᱵᱚ ᱮᱢ ᱫᱟᱲᱮᱭᱟᱠᱚᱣᱟ 345 ᱵᱚᱪᱷᱚᱨ ᱮᱢᱟ ᱠᱚᱢᱟ᱾ ᱚᱱᱟ ᱛᱟᱭᱚᱢ ᱢᱩᱥᱞᱟᱹ ᱠᱚ, ᱮᱴᱟᱜ ᱠᱚᱣᱟᱜ ᱱᱟᱜᱟᱢ ᱢᱟ ᱵᱟᱹᱧ ᱵᱟᱰᱟᱭ, ᱵᱟᱰᱟᱭ ᱨᱮᱦᱚᱸᱧ ᱚᱱᱟᱨᱮ ᱩᱱᱟᱹᱜ ᱯᱟᱹᱛᱭᱟᱹᱣ ᱫᱚ ᱤᱧᱟᱹᱜ ᱵᱟᱹᱱᱩᱜ᱾ ᱛᱚᱵᱮ ᱚᱱᱟ ᱫᱚ ᱡᱟᱦᱟᱸ ᱟᱠᱟᱱ ᱜᱮ, ᱱᱤᱭᱟᱹ ᱛᱟᱭᱚᱢ ᱛᱮ ᱚᱱᱟ ᱨᱮᱭᱟᱜ ᱛᱮᱞᱟ ᱦᱚᱸᱵᱚ ᱧᱟᱢ ᱤᱫᱤᱭᱟ᱾ ᱮᱱᱠᱷᱟᱱ ᱤᱝᱨᱮᱡᱽ ᱠᱚ ᱡᱩᱫᱤ ᱟᱵᱚ ᱵᱚ ᱮᱢᱟ ᱠᱚᱣᱟ, 1600 ᱨᱮᱠᱚ ᱦᱮᱡ ᱮᱱᱟ, ᱱᱚᱰᱮ 1947 ᱨᱮ ᱟᱵᱚ ᱵᱷᱟᱨᱚᱛ ᱫᱤᱥᱚᱢ ᱟᱡᱟᱫ ᱮᱱᱟ᱾ ᱮᱱᱠᱷᱟᱱ ᱡᱩᱫᱤ ᱚᱱᱟ ᱨᱮᱱᱟᱜ ᱦᱤᱥᱟᱹᱵ ᱞᱮᱠᱟᱛᱮ 345 ᱡᱩᱫᱤ ᱤᱝᱨᱮᱡᱽ ᱵᱚ ᱮᱢᱟᱫ ᱠᱚᱣᱟ, 345 ᱟᱨᱡᱚ ᱵᱚ ᱮᱢᱟᱫ ᱠᱚᱣᱟ, ᱟᱨ 345 ᱡᱩᱫᱤ ᱱᱩᱠᱩ ᱢᱩᱥᱞᱟᱹ ᱵᱚ ᱮᱢᱟ ᱠᱚᱣᱟ, ᱡᱷᱚᱛᱚ ᱛᱮ ᱦᱩᱭᱩᱜ ᱠᱟᱱᱟ 1035 ᱥᱮᱨᱢᱟ ᱨᱤᱱ ᱢᱟᱹᱱᱢᱤ ᱠᱟᱱᱟ ᱵᱚ᱾ ᱟᱨ ᱱᱚᱣᱟ 1035 ᱵᱚᱪᱷᱚᱨ ᱛᱟᱞᱟ ᱨᱮᱢᱟ ᱟᱵᱚᱣᱟᱜ ᱚᱞ ᱯᱟᱲᱦᱟᱣ ᱨᱮᱭᱟᱜ ᱟᱹᱭᱫᱟᱹᱨ ᱜᱮ ᱵᱟᱭ ᱛᱟᱦᱮᱸᱭᱟ᱾ ᱩᱱᱠᱩᱣᱟᱜ ᱠᱚᱪᱞᱚᱱ ᱦᱟᱨᱠᱮᱛ ᱥᱟᱥᱮᱛ ᱨᱮ ᱥᱟᱦᱟᱣ ᱠᱟᱛᱮ ᱜᱮ ᱟᱵᱚᱣᱟᱜ ᱥᱟᱱᱛᱟᱲᱤ ᱯᱟᱹᱨᱥᱤ ᱵᱟᱭ ᱟᱫ ᱞᱮᱱᱟ᱾ ᱵᱟᱭ ᱛᱟᱦᱮᱸ ᱠᱟᱱ ᱪᱤᱠᱤ ᱟᱵᱚᱣᱟᱜ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ 1925 ᱨᱮ ᱚᱞ ᱪᱤᱠᱤ ᱮ ᱧᱟᱢ ᱛᱩᱫ ᱠᱮᱫᱟ᱾ 1925 ᱞᱟᱦᱟ ᱨᱮᱦᱚᱸ ᱟᱵᱚᱨᱤᱱ ᱦᱚᱲ ᱠᱚ ᱦᱚᱛᱮᱛᱮ ᱵᱟᱝ ᱨᱮᱦᱚᱸ ᱵᱟᱦᱨᱮ ᱫᱤᱥᱚᱢ ᱠᱷᱚᱱ ᱦᱮᱡ ᱞᱮᱱ ᱢᱤᱥᱚᱱᱟᱨᱤ ᱠᱚ 1838 ᱳᱰᱤᱥᱟ ᱨᱮᱭᱟᱜ ᱡᱚᱞᱮᱥᱚᱨ ᱢᱤᱥᱚᱱ ᱪᱟᱪᱟᱞᱟᱣᱤᱡ ᱨᱮᱵ ᱡᱮᱨᱢᱤᱭᱟ ᱯᱷᱤᱞᱤᱯᱥ 1845 ᱨᱮ ᱢᱤᱫ ᱯᱩᱛᱷᱤ ᱮ ᱥᱟᱱᱛᱟᱞᱤ ᱯᱨᱟᱭᱢᱟᱨ ᱮ ᱪᱷᱟᱯᱟ ᱥᱚᱫᱚᱨ ᱞᱮᱫᱟ᱾ ᱚᱱᱟ ᱛᱟᱭᱚᱢ ᱟᱹᱰᱤᱜᱟᱱ ᱜᱮ ᱢᱤᱥᱚᱱᱟᱨᱤ ᱠᱚ ᱯᱩᱛᱷᱤ ᱠᱚ ᱚᱞ ᱟᱠᱟᱫᱟ᱾ ᱯᱟᱛᱷᱟᱢ ᱦᱚᱲ ᱠᱚᱨᱤᱱ ᱯᱮᱲᱟ, ᱡᱟᱦᱟᱸ ᱠᱤ 1890 ᱨᱮ, ᱟᱵᱚᱨᱤᱱ ᱦᱟᱯᱲᱟᱢ ᱠᱚᱦᱚᱸ ᱛᱷᱤᱨ ᱫᱚ ᱵᱟᱝ ᱠᱚ ᱛᱟᱦᱮᱸ ᱠᱟᱱᱟ᱾ ᱩᱱᱠᱩ ᱠᱚ ᱚᱱᱚᱞᱤᱭᱟᱹ ᱢᱩᱫᱽ ᱠᱷᱚᱱ ᱥᱤᱝᱵᱷᱩᱢ ᱨᱤᱱᱤᱡ ᱢᱟᱹᱱ ᱨᱟᱢᱫᱟᱥ ᱴᱩᱰᱩ ᱨᱟᱹᱥᱠᱟᱹ ᱟᱜ ᱠᱷᱮᱨᱣᱟᱲ ᱵᱚᱝᱥᱚ ᱫᱷᱚᱨᱚᱢ ᱯᱩᱛᱷᱤ, ᱡᱟᱦᱟᱸ ᱠᱤ 1894᱾ ᱚᱱᱠᱟᱜᱮ ᱥᱟᱱᱛᱟᱲ ᱯᱟᱨᱜᱟᱱᱟ ᱨᱤᱱᱤᱡ ᱯᱩᱭᱞᱩ ᱚᱱᱚᱲᱦᱤᱭᱟᱹ ᱯᱟᱹᱣᱩᱞ ᱡᱩᱡᱷᱟᱹᱨ ᱥᱚᱨᱮᱱᱟᱜ ᱚᱞᱟᱜ ᱵᱟᱦᱟ ᱰᱟᱹᱞᱩᱣᱟᱹᱜ ᱢᱚᱭᱩᱨᱵᱷᱚᱸᱡᱽ ᱨᱤᱱ ᱢᱟᱹᱱ ᱨᱚᱜᱷᱩᱱᱟᱛᱷ ᱢᱩᱨᱢᱩ ᱚᱞᱟᱜ ᱦᱚᱲ ᱥᱮᱨᱮᱧ ᱟᱨ ᱯᱩᱨᱩᱞᱤᱭᱟᱹ ᱨᱤᱱᱤᱡ ᱨᱟᱡᱮᱱᱫᱨᱚᱱᱟᱛᱷ ᱦᱮᱢᱵᱨᱚᱢ ᱚᱞᱟᱜ ᱥᱟᱱᱛᱟᱲᱤ ᱠᱟ ᱚᱨᱤᱡᱤᱱ, ᱱᱚᱣᱟ ᱯᱮᱭᱟ ᱯᱚᱛᱚᱵ ᱫᱚ 1936 ᱨᱮ ᱚᱰᱚᱠ ᱞᱮᱱᱟ᱾ ᱱᱚᱣᱟ ᱠᱚ ᱯᱮᱭᱟ ᱯᱚᱛᱚᱵ ᱠᱷᱚᱱ ᱵᱟᱨᱭᱟ ᱢᱟᱹᱧ ᱧᱮᱞ ᱟᱠᱟᱫ, ᱯᱟᱲᱦᱟᱣ ᱟᱠᱟᱫᱟᱹᱧ᱾ ᱯᱟᱹᱣᱩᱞ ᱡᱩᱡᱷᱟᱹᱨ ᱥᱚᱨᱮᱱᱟᱜ ᱵᱟᱦᱟ ᱰᱟᱹᱞᱩᱣᱟᱹ ᱨᱮᱭᱟᱜ ᱮᱛᱚᱦᱚᱵ ᱚᱱᱚᱬᱦᱮ ᱥᱮᱛᱟᱜ ᱠᱷᱚᱱ ᱢᱮᱱᱛᱮ ᱚᱞ ᱟᱠᱟᱫᱟᱭ, ᱡᱟᱦᱟᱸ ᱠᱤ ᱚᱱᱟ ᱠᱷᱚᱱ ᱢᱤᱫᱴᱟᱝ ᱟᱵᱚᱣᱟᱜ ᱢᱟᱹᱱᱢᱤ ᱠᱚ ᱡᱟᱦᱟᱸ, ᱥᱮ ᱟᱵᱚ ᱥᱟᱱᱛᱟᱲ ᱚᱱᱚᱞᱤᱭᱟᱹ ᱠᱚ ᱪᱤᱨᱜᱟᱹᱞ ᱠᱚ ᱵᱟᱠᱷᱨᱟ ᱡᱟᱦᱟᱸᱭ ᱥᱮᱛᱟᱜ ᱚᱱᱚᱬᱦᱮ ᱚᱞ ᱠᱮᱜᱼᱟᱭ, ᱚᱸᱰᱮ ᱠᱷᱚᱱ ᱜᱮ ᱯᱟᱞᱮ ᱟᱵᱚᱣᱟᱜ ᱫᱚ ᱥᱮᱛᱟᱜ ᱮᱱᱟ ᱯᱟᱞᱮ ᱚᱞ ᱨᱮᱱᱟᱜ ᱦᱚᱸ, ᱡᱮ ᱱᱚᱝᱠᱟ ᱠᱤ ᱚᱞ ᱞᱮᱜᱼᱟᱭ ᱡᱮ, "ᱠᱩᱠᱩᱲ ᱪᱩᱛ ᱫᱮᱥᱮ ᱵᱮᱨᱮᱫ ᱯᱮ, ᱥᱟᱺᱰᱤ ᱥᱤᱢ ᱠᱚᱞᱮ ᱠᱷᱚᱱ, ᱢᱟᱹᱱᱢᱤ ᱫᱟᱨᱮ ᱠᱷᱚᱱ, ᱦᱚᱦᱚ ᱠᱟᱱ ᱧᱟᱧᱟᱢ ᱠᱟᱱ ᱫᱮᱥᱮ ᱵᱮᱨᱮᱫ ᱯᱮ, ᱠᱩᱠᱩᱲ ᱪᱩᱛ ᱫᱮᱥᱮ ᱵᱮᱨᱮᱫ ᱯᱮ", ᱱᱚᱝᱠᱟ ᱱᱚᱣᱟ ᱡᱟᱦᱟᱸ ᱥᱮᱛᱟᱜ ᱚᱱᱚᱬᱦᱮ ᱨᱮ ᱚᱞ ᱞᱮᱱ ᱛᱟᱦᱮᱸᱱ᱾ ᱚᱱᱟ ᱥᱮᱛᱟᱜ ᱠᱷᱚᱱ ᱱᱤᱛ ᱫᱷᱟᱹᱵᱤᱡ 2004 ᱨᱮᱭᱟᱜ 7 ᱡᱟᱱᱩᱣᱟᱨᱤ ᱨᱮ ᱥᱟᱱᱛᱟᱲᱤ ᱯᱟᱹᱨᱥᱤ ᱯᱷᱟᱭᱱᱟᱞᱤ ᱧᱟᱢ ᱮᱱ ᱛᱟᱭᱚᱢ, ᱥᱟᱱᱛᱟᱲᱤ ᱯᱟᱹᱨᱥᱤ ᱚᱞᱪᱤᱠᱤ ᱛᱮ ᱚᱞᱚᱜ ᱯᱟᱲᱦᱟᱣ ᱮᱛᱚᱦᱚᱵ ᱪᱟᱱᱟᱪ ᱠᱷᱚᱱ ᱮᱦᱚᱵ ᱠᱟᱛᱮ PhD ᱫᱷᱟᱹᱵᱤᱡ ᱯᱟᱲᱦᱟᱣ ᱪᱟᱹᱞᱩ ᱟᱠᱟᱱ᱾ ᱱᱤᱛ ᱟᱵᱚᱣᱟᱜ ᱥᱟᱱᱛᱟᱲᱤ ᱯᱟᱹᱨᱥᱤ ᱫᱮᱥ ᱵᱤᱫᱮᱥ ᱚᱞ ᱯᱟᱲᱦᱟᱣ ᱥᱟᱶᱛᱮ ᱤᱱᱴᱟᱨᱱᱮᱴ ᱯᱞᱟᱴᱯᱷᱚᱨᱢ ᱡᱮᱢᱚᱱ Google, Facebook, WhatsApp, media, print media, AI, ᱥᱟᱱᱟᱢᱟᱜ ᱛᱮ ᱥᱟᱱᱛᱟᱲᱤ ᱯᱟᱹᱨᱥᱤ ᱛᱟᱵᱚ ᱞᱟᱦᱟ ᱟᱠᱟᱱᱟ᱾ ᱱᱤᱛ ᱡᱩᱫᱤ ᱛᱤᱱᱟᱹᱝ ᱜᱟᱱ ᱦᱚᱲ ᱚᱞᱪᱤᱠᱤ ᱛᱮ ᱵᱟᱝ ᱚᱞ ᱯᱟᱲᱦᱟᱣ ᱥᱟᱱᱟᱭᱮᱫ ᱵᱚᱱᱟ, ᱚᱱᱟ ᱫᱚ ᱟᱵᱚᱣᱟᱜ ᱯᱟᱨᱥᱚᱱᱟᱞ ᱯᱨᱚᱵᱞᱮᱢ ᱠᱟᱱᱟ᱾ ᱟᱵᱚ ᱵᱟᱵᱚ ᱯᱟᱲᱦᱟᱜᱼᱟ, ᱪᱮᱫ ᱦᱚᱸ ᱵᱟᱝ ᱠᱟᱱᱟ᱾ ᱛᱚᱵᱮ ᱚᱞᱪᱤᱠᱤ ᱛᱮ ᱚᱞᱚᱜ ᱯᱟᱲᱦᱟᱣ ᱟᱨ ᱱᱤᱛ ᱫᱚ ᱵᱟᱭ ᱟᱫᱚᱜᱼᱟ᱾ ᱱᱤᱛ ᱫᱚ ᱚᱞᱪᱤᱠᱤ ᱛᱮ ᱚᱞᱚᱜ ᱯᱟᱲᱦᱟᱣ ᱫᱚ ᱥᱟᱱᱛᱟᱲ ᱠᱚ ᱥᱩᱢᱩᱝ ᱞᱟᱹᱜᱤᱫ ᱫᱚ ᱵᱟᱭ ᱛᱟᱦᱮᱸ ᱞᱮᱱᱟ᱾ ᱱᱤᱛ ᱫᱚ ᱱᱚᱣᱟ ᱤᱱᱴᱟᱨᱱᱮᱥᱱᱟᱞ ᱞᱮᱵᱮᱞ ᱨᱮᱭᱟᱜ ᱦᱩᱭ ᱟᱠᱟᱱᱟ᱾ ᱚᱠᱛᱚ ᱡᱟᱦᱟᱸᱭ ᱠᱷᱚᱡᱽ ᱠᱟᱱᱟ ᱢᱟᱹᱱᱢᱤ, ᱚᱱᱟ ᱞᱮᱠᱟᱛᱮ ᱛᱟᱲᱟᱢ ᱦᱩᱭ ᱟᱭᱟ᱾ ᱱᱤᱛ ᱫᱚ ᱟᱵᱚ ᱞᱮᱠᱟᱛᱮ ᱮᱴᱟᱜ ᱠᱚᱦᱚᱸ ᱟᱵᱚᱣᱟᱜ ᱥᱟᱶᱦᱮᱫ ᱠᱚ ᱚᱞᱟ, ᱚᱱᱟ ᱧᱮᱞ ᱟᱹᱨᱩ ᱟᱵᱚ ᱠᱚ ᱟᱹᱰᱤᱜᱮ ᱞᱟᱹᱠᱛᱤ ᱢᱮᱱᱟᱜᱼᱟ᱾ ᱵᱟᱝᱠᱷᱟᱱ ᱩᱱᱤ ᱢᱟ ᱜᱟᱹᱦᱤᱨ ᱠᱟᱛᱷᱟ ᱢᱟ ᱵᱟᱭ ᱵᱟᱰᱟᱭ ᱠᱟᱜᱼᱟ, ᱟᱡ ᱡᱟᱦᱟᱸ ᱞᱮᱠᱟᱭ ᱟᱸᱡᱚᱢ ᱠᱟᱜᱼᱟ, ᱚᱱᱠᱟᱭ ᱚᱞ ᱠᱟᱜᱼᱟ, ᱟᱨ ᱫᱤᱥᱚᱢ ᱨᱮ ᱟᱵᱚ ᱚᱱᱠᱟ ᱜᱮᱠᱚ ᱵᱟᱰᱟᱭ ᱵᱚᱱᱟ ᱟᱨ ᱠᱚ ᱧᱮᱞ ᱵᱚᱱᱟ᱾ ᱟᱵᱚ ᱫᱚ ᱚᱞ ᱯᱟᱲᱦᱟᱣ ᱠᱟᱛᱮ ᱴᱟᱠᱟ ᱦᱚᱸ ᱟᱨᱡᱟᱣ ᱦᱩᱭᱩᱜ ᱥᱟᱶᱛᱮ ᱞᱟᱭᱼᱞᱟᱠᱪᱟᱨ, ᱥᱮᱨᱣᱟ, ᱟᱹᱨᱤᱪᱟᱹᱞᱤ, ᱥᱟᱶᱦᱮᱫ, ᱥᱟᱶᱛᱟ ᱦᱚᱸ ᱵᱟᱧᱪᱟᱣ ᱫᱚᱦᱚ ᱠᱟᱛᱮ ᱞᱟᱦᱟᱜ ᱦᱩᱭᱩᱜ ᱛᱟᱵᱚᱣᱟ᱾ ᱟᱨ ᱮᱴᱟᱜ ᱠᱚᱫᱚ ᱡᱚ ᱠᱚ ᱧᱮᱞ ᱮᱫᱟ ᱟᱨ ᱜᱚᱫ ᱠᱟᱛᱮ ᱠᱚ ᱡᱚᱢᱟ᱾ ᱚᱱᱠᱟ ᱚᱠᱛᱚ ᱨᱮ ᱜᱩᱨᱩ ᱜᱚᱢᱠᱮᱭᱟᱜ ᱢᱤᱫ ᱠᱟᱛᱷᱟ ᱩᱭᱦᱟᱹᱨ ᱜᱚᱫᱚᱜᱼᱟ, ᱡᱟᱦᱟᱸ ᱟᱡ ᱞᱟᱠᱪᱟᱨ ᱥᱮᱨᱮᱧ ᱨᱮ ᱢᱩᱪᱟᱹᱫ ᱠᱷᱚᱫ ᱨᱮ ᱡᱟᱦᱟᱸ, "ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱡᱟᱦᱟᱸᱭ ᱫᱚ ᱵᱟᱭ ᱧᱮᱧᱮᱞ, ᱟᱢᱜᱮ ᱧᱮᱞ ᱢᱮ᱾" ᱱᱚᱰᱮ ᱜᱮ ᱤᱧᱟᱹᱜ ᱨᱚᱲ ᱫᱚ ᱠᱷᱟᱴᱚ ᱢᱟᱪᱷᱟᱧ ᱢᱩᱪᱟᱹᱫ ᱠᱮᱜᱼᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱟᱹᱰᱤ ᱟᱹᱰᱤ ᱥᱟᱨᱦᱟᱣ ᱰᱚᱠᱴᱚᱨ ᱡᱚᱛᱤᱱᱫᱨᱚᱱᱟᱛᱷ ᱵᱮᱥᱨᱟ᱾ ᱟᱸᱡᱚᱢ ᱠᱮᱜᱼᱟ ᱵᱚ, ᱮᱴᱟᱜ ᱛᱟᱹᱨᱤ ᱨᱮ 1035 ᱵᱚᱪᱷᱚᱨ ᱛᱟᱦᱮᱱ ᱛᱩᱞᱩᱡ ᱢᱟᱲᱟᱝ ᱢᱚᱣᱠᱷᱤᱠ ᱞᱮᱠᱟᱛᱮ ᱟᱵᱚ ᱟᱵᱚᱣᱟᱜ ᱯᱟᱹᱨᱥᱤ ᱟᱨ ᱥᱟᱶᱦᱮᱫ ᱵᱟᱧᱪᱟᱣ ᱫᱚᱦᱚ ᱞᱮᱜᱼᱟ ᱵᱚ᱾ ᱚᱱᱟ ᱯᱚᱨᱮ ᱚᱞ ᱡᱩᱜᱽ, ᱪᱮ ᱚᱱᱟ ᱛᱟᱭᱚᱢ ᱡᱟᱦᱟᱸ ᱚᱠᱛᱚ ᱥᱮᱴᱮᱨᱮᱱᱟ, ᱚᱱᱟ ᱫᱚ ᱚᱞ ᱨᱮᱭᱟᱝ ᱛᱟᱦᱮᱸ ᱠᱟᱱᱟ᱾ ᱤᱝᱨᱮᱡᱽ ᱚᱢᱲᱟ ᱠᱷᱚᱱ ᱪᱮᱫ ᱞᱮᱠᱟ ᱛᱟᱵᱚᱱ ᱟᱵᱚᱣᱟᱜ ᱥᱟᱶᱦᱮᱫ ᱦᱟᱨᱟ ᱵᱩᱨᱩᱭᱮᱱᱟ, ᱚᱱᱟ ᱠᱟᱛᱷᱟ᱾